ᱟᱹᱫᱤᱵᱟᱹᱥᱤ ᱡᱟᱦᱟᱸᱭ ᱵᱤᱨ ᱦᱩᱞᱜᱟᱹᱨᱤᱭᱟᱹ ᱠᱚᱢᱨᱟᱢ ᱵᱷᱤᱢ, ᱩᱱᱤᱭᱟᱜ ᱥᱚᱦᱤᱫ ᱫᱤᱵᱚᱥ, ᱢᱟᱱᱮ ᱟᱛᱛᱚ ᱵᱚᱞᱤᱫᱟᱱ ᱫᱤᱵᱚᱥ, ᱚᱱᱟ ᱢᱟᱱᱮ ᱥᱟᱢᱟᱝ ᱠᱟᱛᱮ ᱟᱡᱚᱫᱤᱭᱟᱹ ᱵᱩᱨᱩ ᱨᱮ ᱥᱟᱱᱟᱢ ᱴᱚᱴᱷᱟ ᱟᱹᱛᱩ ᱯᱟᱠᱟᱲ ᱨᱮ ᱡᱚᱝᱜᱚᱞ ᱥᱮᱵᱟ ᱯᱚᱫᱚᱡᱟᱛᱨᱟ ᱨᱮᱱᱟᱜ ᱢᱟᱱᱮ ᱠᱩᱨᱩᱢᱩᱴᱩ ᱥᱮ ᱥᱟᱹᱛ ᱥᱟᱯᱲᱟᱣ ᱦᱩᱭ ᱠᱟᱱᱟ᱾ ᱱᱚᱜᱼᱚᱭ ᱟᱞᱮ ᱡᱚᱛᱚ ᱞᱮ ᱫᱟᱬᱟᱱ ᱠᱟᱱᱟᱞᱮ ᱟᱹᱛᱩ ᱟᱹᱛᱩ᱾ ᱟᱨ ᱱᱚᱰᱮ ᱫᱚ ᱡᱚᱝᱜᱚᱞ ᱥᱮᱵᱟ ᱡᱟᱦᱟᱸ ᱯᱚᱫᱚᱡᱟᱛᱨᱟ ᱠᱟᱱᱟ, ᱱᱚᱣᱟ ᱛᱟᱞᱟᱛᱮ ᱥᱟᱱᱟᱢ ᱢᱟᱱᱮ ᱱᱚᱣᱟ ᱟᱹᱛᱩ ᱴᱚᱞᱟ ᱨᱮᱱ ᱢᱟᱹᱱᱢᱤ ᱠᱚᱞᱮ ᱥᱚᱪᱮᱛᱚᱱᱮᱫ ᱠᱚᱣᱟ ᱡᱮ ᱱᱚᱣᱟ ᱵᱤᱨ ᱵᱩᱨᱩ ᱡᱟᱦᱟᱸ ᱠᱟᱱᱟ, ᱚᱱᱟ ᱫᱚ ᱟᱵᱚᱣᱟᱜ ᱠᱟᱱᱟ, ᱱᱚᱣᱟ ᱵᱟᱧᱪᱟᱣ ᱦᱩᱭᱩᱜ ᱛᱟᱵᱚᱱᱟ᱾ ᱟᱨ ᱱᱚᱣᱟ ᱵᱟᱧᱪᱟᱣ ᱞᱟᱹᱜᱤᱫ ᱟᱵᱚ ᱡᱩᱢᱤᱫ ᱨᱮᱱᱟᱜ ᱞᱟᱹᱠᱛᱤ ᱢᱮᱱᱟᱜᱼᱟ᱾ ᱟᱨ ᱚᱱᱟ ᱥᱟᱶ ᱥᱟᱶᱛᱮ ᱟᱵᱚ ᱱᱚᱜᱼᱚ ᱱᱚᱣᱟ ᱡᱟᱦᱟᱸ ᱟᱵᱚᱣᱟᱜ ᱡᱟᱦᱟᱸ ᱱᱟᱜᱟᱢ ᱠᱟᱱᱟ, ᱡᱮ ᱟᱵᱚᱨᱮᱱ ᱛᱤᱱᱟᱹᱜ ᱵᱤᱨᱫᱟᱹᱞᱤ ᱠᱚ, ᱡᱮᱢᱚᱱ ᱠᱚᱢᱟᱨᱟᱢ ᱵᱷᱤᱢ, ᱟᱞᱞᱩ ᱥᱤᱛᱟᱨᱟᱢ ᱨᱟᱡᱩ, ᱥᱮ ᱟᱵᱚᱨᱮᱱ ᱵᱟᱵᱟ ᱛᱤᱞᱠᱟ ᱢᱟᱹᱡᱷᱤ, ᱚᱱᱟ ᱥᱟᱶ ᱥᱟᱶᱛᱮ ᱫᱷᱟᱹᱨᱛᱤ ᱵᱟᱵᱟ ᱵᱤᱨᱥᱟ ᱢᱩᱱᱰᱟ, ᱱᱩᱠᱩ ᱥᱟᱱᱟᱢ ᱜᱮ ᱱᱚᱜᱼᱚ ᱱᱟ ᱵᱤᱨ ᱵᱩᱨᱩ ᱫᱟᱨᱮ ᱱᱟᱹᱲᱤ ᱵᱟᱧᱪᱟᱣ ᱠᱷᱟᱹᱛᱤᱨ ᱟᱵᱚᱣᱟᱜ ᱡᱟᱦᱟᱸ ᱟᱵᱚᱣᱟᱜ ᱫᱤᱥᱚᱢ, ᱟᱵᱚᱣᱟᱜ ᱨᱟᱡᱽ, ᱱᱚᱣᱟ ᱛᱷᱟᱯᱚᱱ ᱞᱟᱹᱜᱤᱫ ᱟᱠᱚᱣᱟᱜ ᱡᱤᱣᱤ ᱠᱚ ᱟᱞᱟᱭ ᱠᱮᱫᱟ᱾ ᱟᱨ ᱛᱤᱦᱤᱧ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮ ᱚᱠᱟᱨᱮ ᱚᱠᱚᱭ ᱠᱚᱨᱯᱳᱨᱮᱴ ᱥᱮ ᱩᱱᱠᱩ ᱫᱚ ᱥᱚᱨᱠᱟᱨᱟᱜ ᱢᱚᱫᱚᱫ ᱛᱮ ᱛᱤᱦᱤᱧ ᱱᱚᱣᱟ ᱟᱡᱚᱫᱤᱭᱟᱹ ᱵᱩᱨᱩ, ᱡᱟᱦᱟᱸ ᱫᱚ ᱧᱩᱛᱩᱢᱟᱱ ᱟᱵᱚ ᱥᱟᱱᱛᱟᱲ ᱦᱚᱯᱚᱱᱟᱜ ᱡᱟᱦᱟᱸ ᱫᱚ ᱢᱤᱫᱴᱮᱱ ᱴᱚᱴᱷᱟ ᱠᱟᱱᱟ, ᱚᱱᱟ ᱨᱮᱡ ᱠᱟᱛᱮ ᱱᱚᱰᱮ ᱢᱤᱫᱴᱮᱱ ᱞᱟᱹᱴᱩ ᱢᱤᱫᱴᱮᱱ ᱢᱟᱨᱟᱝ ᱯᱨᱚᱡᱮᱠᱴ ᱵᱮᱱᱟᱣ ᱨᱮᱠᱚ ᱠᱩᱨᱩᱢᱩᱴᱩᱭᱮᱫᱟ᱾ ᱵᱟᱲᱟᱭᱟᱯᱮ ᱥᱟᱱᱟᱢ ᱜᱮ, ᱡᱚᱛᱚ ᱠᱷᱚᱵᱚᱨ ᱯᱮ ᱧᱟᱢ ᱠᱟᱫᱟ ᱡᱮ ᱱᱚᱰᱮ ᱢᱮᱱ ᱫᱟᱠᱚ ᱡᱮ ᱴᱩᱲᱜᱟ ᱯᱟᱢᱯ ᱥᱴᱳᱨᱮᱡᱽ ᱯᱨᱚᱡᱮᱠᱴ ᱦᱩᱭᱩᱜᱼᱟ, ᱱᱚᱰᱮ ᱵᱟᱸᱫᱩ ᱱᱟᱞᱟ ᱨᱮ, ᱱᱚᱰᱮ ᱠᱟᱱᱴᱷᱟᱲ ᱡᱷᱟᱨᱱᱟ ᱨᱮ, ᱱᱚᱝᱠᱟ ᱡᱩᱫᱤ ᱯᱮᱭᱟ ᱯᱮᱭᱟ ᱯᱨᱚᱡᱮᱠᱴ ᱦᱩᱭᱩᱜᱼᱟ, ᱛᱟᱦᱞᱮ ᱱᱚᱜᱼᱚᱭ ᱡᱮ ᱟᱵᱚ ᱟᱹᱛᱩ ᱫᱤᱥᱚᱢ ᱨᱮ ᱟᱵᱚᱨᱮᱱ ᱨᱮᱸᱜᱮᱡ ᱚᱨᱮᱡ ᱡᱮ ᱟᱵᱚᱨᱮᱱ ᱥᱟᱱᱛᱟᱲ ᱢᱮᱱᱟᱜ ᱠᱚᱣᱟ, ᱟᱹᱫᱤᱢ ᱠᱚ ᱢᱮᱱᱟᱜ ᱠᱚᱣᱟ, ᱱᱩᱠᱩ ᱚᱠᱟ ᱠᱚ ᱪᱟᱞᱟᱜᱼᱟ? ᱱᱩᱠᱩ ᱩᱪᱪᱷᱮᱫ ᱨᱮᱱᱟᱜ ᱡᱟᱦᱟᱸ ᱢᱤᱫᱴᱮᱱ ᱯᱚᱨᱤᱠᱚᱞᱯᱚᱱᱟ ᱥᱮ ᱪᱚᱠᱨᱟᱱᱛᱚ ᱪᱟᱹᱞᱩᱜ ᱠᱟᱱᱟ, ᱱᱚᱣᱟ ᱵᱤᱨᱩᱫᱽ ᱨᱮ ᱛᱮᱦᱮᱧ ᱱᱚᱣᱟ ᱜᱚᱱᱚ ᱯᱚᱫᱚᱡᱟᱛᱨᱟ ᱠᱟᱱᱟ᱾ ᱚᱱᱟ ᱥᱟᱶ ᱥᱟᱶᱛᱮ ᱱᱚᱜᱼᱚᱭ ᱵᱤᱨ ᱵᱩᱨᱩ ᱨᱮ ᱡᱟᱛᱮ ᱥᱮᱸᱜᱮᱞ ᱟᱞᱚ ᱞᱟᱜᱟᱜ ᱢᱟ, ᱮᱵᱚᱝ ᱚᱱᱟ ᱥᱟᱶ ᱥᱟᱶᱛᱮ ᱱᱩᱠᱩ ᱠᱚᱨᱯᱳᱨᱮᱴ ᱡᱟᱛᱮ ᱟᱞᱚ ᱠᱚ ᱨᱮᱡ ᱫᱟᱲᱮᱭᱟᱵᱚᱱ ᱢᱟ, ᱦᱮᱸ, ᱱᱤᱭᱟᱹ ᱠᱚ ᱟᱹᱛᱩ ᱟᱹᱛᱩ ᱥᱟᱱᱟᱢ ᱥᱟᱱᱛᱟᱲ ᱦᱚᱯᱚᱱ ᱥᱟᱶᱛᱮ ᱟᱹᱫᱤᱵᱟᱹᱥᱤ ᱦᱚᱯᱚᱱ ᱠᱚ ᱱᱚᱜᱼᱚ ᱱᱚᱣᱟ ᱠᱟᱛᱷᱟ ᱠᱚ ᱵᱟᱲᱟᱭ ᱦᱚᱪᱚ ᱞᱟᱹᱜᱤᱫ ᱛᱮᱦᱮᱧ ᱱᱚᱣᱟ ᱡᱚᱝᱜᱚᱞ ᱥᱮᱵᱟ ᱜᱚᱱᱚ ᱯᱚᱫᱚᱡᱟᱛᱨᱟ ᱨᱮᱱᱟᱜ ᱢᱤᱫᱴᱮᱱ ᱠᱩᱨᱩᱢᱩᱴᱩ ᱥᱟᱵ ᱦᱩᱭ ᱠᱟᱱᱟ᱾ ᱥᱟᱶ ᱥᱟᱶᱛᱮ ᱱᱚᱣᱟ ᱦᱩᱭᱩᱜ ᱠᱟᱱᱟ ᱡᱮ ᱦᱟᱯᱮᱱ ᱫᱤᱱ ᱨᱮ ᱡᱟᱛᱮ ᱡᱟᱦᱟᱸᱭ ᱜᱮᱠᱚ ᱦᱤᱡᱩᱜᱼᱟ, ᱱᱚᱜᱼᱚ ᱱᱚᱣᱟ ᱟᱵᱚᱣᱟᱜ ᱟᱡᱚᱫᱤᱭᱟᱹ ᱵᱩᱨᱩ ᱥᱟᱶᱛᱮ ᱟᱨᱚ ᱵᱷᱟᱨᱚᱛ ᱫᱤᱥᱚᱢ ᱨᱮ ᱡᱟᱦᱟᱸ ᱵᱤᱨ ᱵᱩᱨᱩ ᱠᱚᱨᱮ ᱜᱮ ᱱᱚᱣᱟ ᱡᱩᱫᱤ ᱨᱮᱡ ᱦᱤᱡᱩᱜᱼᱟ, ᱛᱟᱦᱚᱞᱮ ᱡᱩᱢᱤᱫ ᱠᱟᱛᱮ ᱞᱟᱹᱲᱦᱟᱹᱭ ᱠᱟᱛᱮ ᱱᱚᱣᱟ ᱵᱟᱧᱪᱟᱣ ᱦᱩᱭᱩᱜ ᱛᱟᱵᱚᱱᱟ᱾ ᱦᱮᱸ, ᱱᱤᱭᱟᱹ ᱠᱟᱛᱷᱟ ᱛᱮᱦᱮᱧ ᱱᱚᱰᱮ ᱡᱚᱛᱚ ᱦᱚᱲ ᱴᱷᱮᱱ ᱥᱚᱫᱚᱨ ᱞᱟᱹᱜᱤᱫ, ᱡᱚᱛᱚ ᱦᱚᱲ ᱠᱚ ᱥᱚᱪᱮᱛᱚᱱ ᱞᱟᱹᱜᱤᱫ ᱛᱮᱦᱮᱧ ᱱᱚᱣᱟ ᱡᱚᱝᱜᱚᱞ ᱥᱮᱵᱟ ᱯᱚᱫᱚᱡᱟᱛᱨᱟ᱾ ᱟᱨ ᱚᱱᱟ ᱥᱟᱶᱛᱮ ᱟᱨ ᱢᱤᱫᱴᱮᱱ ᱟᱞᱮ ᱞᱮ ᱠᱷᱚᱭᱫᱟ ᱡᱮ ᱟᱡᱚᱫᱤᱭᱟᱹ ᱵᱩᱨᱩ ᱨᱮ ᱥᱟᱱᱟᱢ ᱟᱹᱛᱩ ᱠᱷᱚᱱ ᱫᱚ ᱢᱟᱱᱮ 12 ᱜᱚᱴᱮᱱ ᱟᱵᱚᱨᱮᱱ ᱡᱟᱦᱟᱸᱭ ᱡᱩᱣᱟᱹᱱ ᱵᱟᱹᱵᱩ ᱢᱟᱹᱭ ᱛᱟᱠᱚ, ᱩᱱᱠᱩ ᱡᱟᱛᱮ ᱡᱩᱢᱤᱫ ᱠᱟᱛᱮ ᱱᱚᱜᱼᱚᱭ ᱡᱟᱦᱟᱸ ᱢᱟᱱᱮ ᱡᱚᱝᱜᱚᱞ ᱥᱮᱵᱟ ᱫᱚᱞ ᱱᱚᱜᱼᱚ ᱱᱚᱣᱟ ᱛᱮᱭᱟᱨ ᱨᱟᱠᱟᱵ ᱢᱟ᱾ ᱟᱨ ᱩᱱᱠᱩ ᱫᱚ ᱵᱤᱨ ᱵᱩᱨᱩ, ᱫᱟᱨᱮ ᱱᱟᱹᱲᱤ, ᱥᱮᱸᱜᱮᱞ ᱠᱷᱚᱱ ᱠᱚ ᱵᱟᱧᱪᱟᱣᱟ᱾ ᱟᱨ ᱥᱟᱶ ᱥᱟᱶᱛᱮ ᱩᱱᱠᱩ ᱠᱚᱨᱯᱳᱨᱮᱴ ᱥᱮ ᱥᱚᱨᱠᱟᱨ ᱡᱟᱦᱟᱸᱭ ᱢᱮᱱᱟᱜ ᱠᱚᱣᱟ, ᱱᱩᱠᱩᱣᱟᱜ ᱪᱚᱠᱨᱟᱱᱛ ᱠᱷᱚᱱ ᱱᱚᱣᱟ ᱟᱵᱚ ᱟᱡᱚᱫᱤᱭᱟᱹ ᱵᱩᱨᱩ ᱵᱟᱧᱪᱟᱣ ᱨᱮᱱᱟᱜ ᱡᱟᱦᱟᱸ ᱠᱩᱨᱩᱢᱩᱴᱩ, ᱡᱟᱦᱟᱸ ᱞᱟᱹᱲᱦᱟᱹᱭ, ᱚᱱᱟ ᱞᱟᱹᱜᱤᱫ ᱜᱮ ᱛᱮᱦᱮᱧ ᱱᱚᱣᱟ ᱡᱚᱝᱜᱚᱞ ᱥᱮᱵᱟ ᱯᱚᱫᱚᱭᱟᱛᱨᱟ ᱮᱛᱚᱦᱚᱵ ᱟᱠᱟᱱᱟ᱾ ᱡᱚᱦᱟᱨ ᱜᱮ᱾ ᱩᱯᱨᱩᱢ? ᱤᱧ ᱜᱮ ᱥᱚᱥᱤᱠᱟᱱᱛ ᱢᱩᱨᱢᱩ, ᱞᱟᱞᱯᱩᱨ ᱠᱚᱞᱮᱡᱽ ᱨᱮᱱ ᱮᱥᱤᱥᱴᱮᱱᱴ ᱯᱨᱚᱯᱷᱮᱥᱚᱨ, ᱨᱟᱥᱴᱨᱚ ᱵᱤᱜᱽᱜᱟᱱ ᱥᱟᱛᱟᱢ ᱨᱮᱱ᱾ ᱡᱚᱦᱟᱨ ᱜᱮ᱾